ᱡᱚᱦᱟᱨ ᱜᱮ᱾ ᱡᱟᱦᱟᱸᱭ ᱠᱚ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱮ ᱧᱮᱞᱮᱫ ᱛᱟᱵᱚᱱᱟ ᱥᱮ ᱯᱮ ᱟᱸᱡᱚᱢᱮᱫ ᱛᱟᱵᱚᱱᱟ, ᱥᱟᱺᱜᱤᱧ ᱠᱷᱚᱱ ᱜᱮ ᱥᱟᱱᱟᱢ ᱠᱚ ᱢᱟ ᱡᱚᱦᱟᱨ᱾ ᱟᱫᱚ ᱱᱟᱦᱟᱜ ᱛᱮᱦᱮᱧ ᱢᱟ ᱜᱩᱨᱩ ᱵᱟᱵᱟ ᱟᱢ ᱦᱚᱸ ᱡᱚᱦᱟᱨ ᱜᱮ᱾ ᱦᱮᱸ, ᱢᱟ ᱤᱧ ᱦᱚᱸ ᱟᱯᱮ ᱥᱟᱱᱟᱢ ᱠᱚᱧ ᱡᱚᱦᱟᱨ ᱟᱯᱮ ᱠᱟᱱᱟ᱾ ᱦᱳᱭ᱾ ᱟᱫᱚ ᱱᱟᱦᱟᱜ ᱛᱮᱦᱮᱧᱟᱜ ᱜᱟᱞᱢᱟᱨᱟᱣ ᱛᱮᱱᱟᱜ ᱛᱟᱵᱚᱱ ᱫᱚ ᱱᱚᱜᱼᱚᱭ ᱥᱮᱴᱮᱨᱚᱜ ᱠᱟᱱᱟ ᱱᱟᱦᱟᱜ ᱫᱟᱸᱥᱟᱭ ᱯᱚᱨᱚᱵᱽ᱾ ᱟᱫᱚ ᱮᱱᱠᱷᱟᱱ ᱫᱟᱸᱥᱟᱭ ᱫᱚ ᱟᱵᱚᱣᱟᱜ ᱫᱚ ᱪᱮᱫ ᱞᱮᱠᱟᱱᱟᱜ ᱯᱚᱨᱚᱵᱽ ᱠᱟᱱᱟ? ᱱᱚᱣᱟ ᱫᱚ ᱟᱫᱚᱢ ᱟᱫᱚᱢ ᱦᱚᱲ ᱠᱚᱴᱷᱮᱱ ᱦᱚᱸ ᱟᱸᱡᱚᱢ ᱟᱠᱟᱱᱟ ᱡᱮ ᱱᱚᱣᱟ ᱢᱮᱱ ᱜᱮᱭᱟ ᱠᱚ ᱫᱩᱠ ᱫᱟᱸᱥᱟᱭ ᱥᱮ ᱱᱚᱣᱟ ᱫᱚ ᱥᱩᱠ ᱫᱟᱸᱥᱟᱭ ᱠᱟᱱᱟ᱾ ᱟᱪᱪᱷᱟ, ᱚᱱᱟ ᱵᱟᱠᱷᱨᱟ ᱤᱫᱤ ᱠᱟᱛᱮ ᱠᱟᱹᱴᱤᱡ ᱟᱢ ᱞᱟᱹᱭ ᱯᱟᱥᱱᱟᱣ ᱛᱟᱵᱚᱱ ᱢᱮᱥᱮ᱾ ᱦᱳᱭ, ᱟᱫᱚ ᱚᱸᱰᱮ ᱡᱟᱦᱟᱸᱢ ᱞᱟᱹᱭ ᱠᱮᱫ ᱫᱟᱸᱥᱟᱭ ᱯᱚᱨᱚᱵᱽ, ᱟᱫᱚ ᱱᱚᱣᱟ ᱫᱚ ᱯᱚᱨᱚᱵᱽ ᱫᱚ ᱵᱟᱝ ᱠᱟᱱᱟ, ᱦᱮᱸ ᱥᱮ ᱵᱟᱝ? ᱟᱫᱚ ᱱᱚᱣᱟ ᱫᱚ ᱢᱤᱫᱴᱟᱝ ᱟᱵᱚᱣᱟᱜ ᱵᱚᱸᱜᱟ ᱵᱩᱨᱩ ᱠᱟᱱᱟ ᱥᱮ ᱢᱤᱫᱴᱟᱝ ᱮᱱᱮᱡ ᱥᱮᱨᱮᱧ ᱠᱟᱱᱟ᱾ ᱟᱪᱪᱷᱟ, ᱱᱚᱣᱟ ᱫᱚ ᱯᱚᱨᱚᱵᱽ ᱫᱚ ᱛᱟᱦᱚᱞᱮ ᱵᱟᱝ ᱠᱟᱱᱟ᱾ ᱦᱳᱭ᱾ ᱟᱪᱪᱷᱟ, ᱟᱪᱪᱷᱟ᱾ ᱟᱫᱚ ᱛᱟᱦᱚᱞᱮ ᱱᱚᱣᱟ ᱨᱮᱱᱟᱜ ᱯᱷᱮᱰᱟᱛ ᱠᱟᱹᱡ ᱪᱩᱞᱩᱝ ᱞᱟᱹᱭ ᱦᱩᱭᱩᱜᱼᱟ, ᱛᱚᱵᱮ ᱛᱚ ᱵᱩᱡᱷᱟᱹᱜᱼᱟ ᱯᱚᱨᱤᱥᱠᱟᱨ ᱫᱚ᱾ ᱦᱳᱭ, ᱦᱳᱭ᱾ ᱟᱫᱚ ᱯᱷᱮᱰᱟᱛ ᱫᱚ ᱱᱚᱣᱟ ᱠᱟᱱᱟ ᱡᱮ ᱟᱵᱚ ᱟᱹᱫᱤᱵᱟᱹᱥᱤ ᱠᱚ ᱥᱮ ᱟᱵᱚ ᱠᱷᱮᱨᱣᱟᱞ ᱠᱚ ᱥᱮ ᱟᱵᱚ ᱥᱟᱱᱛᱟᱲ ᱠᱚ, ᱱᱤᱛᱚᱜ ᱫᱚ ᱟᱵᱚ ᱥᱟᱱᱛᱟᱲ ᱵᱚᱱ ᱮᱥᱠᱟᱨ ᱟᱠᱟᱱᱟ᱾ ᱮᱱᱟᱝ ᱫᱚ ᱡᱚᱛᱚ ᱜᱮ ᱟᱹᱫᱤᱵᱟᱹᱥᱤ, ᱡᱚᱛᱚ ᱜᱮ ᱠᱷᱮᱨᱣᱟᱞ ᱵᱚᱱ ᱛᱟᱦᱮᱸ ᱠᱟᱱᱟ᱾ ᱦᱳᱭ, ᱟᱫᱚ ᱱᱚᱣᱟ ᱫᱟᱸᱥᱟᱭ ᱫᱚ ᱱᱟᱦᱟᱜ ᱟᱵᱚ ᱥᱟᱱᱛᱟᱲᱟᱜ ᱠᱟᱱ ᱜᱮᱭᱟ᱾ ᱥᱟᱱᱛᱟᱲᱟᱜ ᱠᱟᱱ ᱜᱮᱭᱟ, ᱦᱳᱭ᱾ ᱦᱳᱭ, ᱦᱳᱭ᱾ ᱟᱫᱚ ᱮᱱᱟᱝ ᱡᱟᱦᱟᱸ ᱟᱵᱚᱣᱟᱜ ᱪᱤᱠᱤᱛᱥᱟ ᱵᱤᱜᱽᱜᱟᱱ, ᱢᱟᱱᱮ ᱨᱟᱱ ᱢᱩᱨᱜᱟᱹᱱ ᱨᱮᱱᱟᱜ ᱠᱟᱛᱷᱟ, ᱟᱪᱪᱷᱟ, ᱟᱪᱪᱷᱟ, ᱟᱪᱪᱷᱟ᱾ ᱱᱚᱰᱮ ᱠᱷᱚᱱ ᱫᱟᱸᱥᱟᱭ ᱨᱮᱱᱟᱜ ᱠᱟᱛᱷᱟ ᱫᱚ ᱦᱤᱡᱩᱜ ᱠᱟᱱᱟ᱾ ᱜᱩᱨᱩ ᱵᱟᱵᱟᱭ ᱛᱟᱦᱮᱱᱟ ᱢᱤᱫᱴᱟᱝ ᱟᱛᱳ ᱨᱮ, ᱩᱱᱤ ᱪᱮᱞᱟᱭ ᱵᱮᱱᱟᱣ ᱠᱚᱣᱟ᱾ ᱡᱷᱮᱸᱴ ᱵᱚᱸᱜᱟ ᱚᱱᱟ ᱨᱟᱱ ᱢᱩᱨᱜᱟᱹᱱ ᱥᱮ ᱢᱩᱱᱤ ᱢᱟᱱᱛᱟᱨ ᱥᱮᱬᱟ ᱞᱟᱹᱜᱤᱫ ᱡᱷᱮᱸᱴ ᱵᱚᱸᱜᱟᱭ ᱫᱩᱲᱩᱵ ᱠᱚᱣᱟ᱾ ᱟᱨ ᱫᱟᱸᱥᱟᱭ ᱵᱚᱸᱜᱟᱭ ᱯᱩᱨᱟᱹᱣ ᱦᱚᱪᱚ ᱠᱚᱣᱟ᱾ ᱱᱚᱣᱟ ᱠᱳᱨᱥ ᱠᱟᱱᱟ᱾ ᱟᱫᱚ ᱚᱱᱮ ᱡᱮ ᱫᱟᱸᱥᱟᱭ ᱥᱮᱴᱮᱨᱮᱱ ᱫᱚ, ᱩᱱ ᱥᱚᱢᱚᱭ ᱛᱮ ᱛᱤᱱᱟᱹᱜ ᱠᱚ ᱥᱮᱬᱟ ᱠᱮᱫᱟ, ᱚᱱᱮ ᱚᱱᱟ ᱠᱚ ᱯᱨᱚᱪᱟᱨ ᱞᱟᱹᱜᱤᱫ, ᱯᱨᱚᱥᱟᱨ ᱞᱟᱹᱜᱤᱫ ᱟᱨ ᱜᱩᱨᱩᱣᱟᱜ ᱢᱟᱹᱱ ᱢᱟᱹᱦᱤᱢᱟᱱ ᱟᱥᱮᱱ ᱞᱟᱹᱜᱤᱫ ᱛᱮ ᱥᱮᱫᱟᱭ ᱫᱚ ᱫᱟᱸᱥᱟᱭ ᱠᱚ ᱫᱟᱬᱟ ᱞᱮᱫᱟ, ᱥᱮᱫᱟᱭ᱾ ᱚ, ᱥᱮᱫᱟᱭ, ᱟᱪᱪᱷᱟ᱾ ᱛᱚ ᱚᱱᱟ ᱛᱟᱭᱚᱢ ᱡᱚᱠᱷᱚᱱ ᱦᱩᱫᱩᱲ ᱫᱩᱨᱜᱟᱹ ᱚᱵᱚᱛᱟᱨ ᱦᱮᱡ ᱮᱱᱟ, ᱦᱩᱫᱩᱲ ᱫᱩᱨᱜᱟᱹ ᱫᱚ ᱟᱵᱚᱭᱤᱡ ᱨᱟᱡᱟᱭ ᱛᱟᱦᱮᱸ ᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱱᱚᱝᱠᱟᱱ ᱨᱟᱡᱟᱭ ᱛᱟᱦᱮᱸ ᱠᱟᱱᱟ, ᱩᱱᱤ ᱫᱚ ᱪᱤᱞᱤ ᱦᱚᱸ ᱵᱟᱠᱚ ᱫᱟᱲᱮᱭᱟᱜ ᱠᱟᱱ ᱛᱟᱦᱮᱸᱫ᱾ ᱟᱫᱚ ᱩᱱ ᱥᱚᱢᱚᱭ ᱱᱩᱠᱩ ᱫᱤᱠᱩ ᱠᱚ ᱥᱮ ᱵᱟᱝᱜᱟᱞᱤ ᱠᱚ ᱢᱮᱱ ᱠᱮᱫᱟ ᱡᱮ, "ᱩᱭ ᱵᱟᱵᱚᱱ ᱜᱚᱡ ᱞᱮᱠᱷᱟᱱ ᱟᱵᱚᱣᱟᱜ ᱥᱩᱠ ᱥᱟᱱᱛᱤ ᱵᱟᱝ ᱦᱩᱭᱩᱜ ᱠᱟᱱᱟ, ᱡᱟᱦᱟᱸ ᱠᱟᱛᱮ ᱩᱱᱤ ᱜᱚᱡᱮ ᱦᱩᱭᱩᱜᱼᱟ᱾" ᱟᱪᱪᱷᱟ, ᱟᱪᱪᱷᱟ᱾ ᱛᱟᱦᱞᱮ ᱪᱮᱫ ᱞᱮᱠᱟᱛᱮ ᱜᱚᱡᱮ ᱦᱩᱭᱩᱜᱼᱟ? ᱩᱱᱠᱩ ᱯᱷᱩᱨ ᱯᱷᱚᱱᱫᱤ ᱠᱚ ᱟᱴᱟᱣ ᱠᱮᱫᱟ᱾ ᱢᱤᱫᱴᱟᱝ ᱟᱹᱰᱤ ᱱᱟᱯᱟᱭ ᱪᱚᱨᱚᱠ ᱛᱤᱨᱞᱟᱹ, ᱡᱟᱦᱟᱸ ᱫᱚ ᱥᱟᱨᱚᱛᱟ ᱧᱩᱛᱩᱢ᱾ ᱥᱟᱨᱚ᱾ ᱩᱱᱤ ᱠᱚ ᱵᱷᱮᱡᱟ ᱠᱮᱫᱮᱭᱟ ᱡᱮ ᱟᱢ ᱩᱱᱤ ᱥᱟᱞᱟᱜ ᱫᱩᱞᱟᱹᱲ ᱥᱟᱹᱜᱟᱹᱭ ᱛᱮᱭᱟᱨ ᱠᱟᱛᱮ ᱡᱟᱦᱟᱸ ᱠᱟᱛᱮ ᱟᱢ ᱩᱱᱤ ᱜᱚᱡᱮ ᱦᱩᱭᱩᱜ ᱛᱟᱢᱟ, ᱟᱢ ᱡᱩᱜᱽ ᱡᱩᱜᱽ ᱵᱚᱸᱜᱟ ᱞᱮᱠᱟᱞᱮ ᱢᱟᱱᱟᱣ ᱢᱮᱭᱟ᱾ ᱚ, ᱛᱟᱦᱞᱮ ᱩᱱᱤ ᱥᱟᱨᱚ ᱫᱚ ᱩᱱᱠᱩ ᱫᱤᱠᱩ ᱡᱟᱹᱛᱤᱭᱤᱡ ᱠᱟᱱᱟᱭ? ᱮᱠᱫᱚᱢ ᱫᱤᱠᱩ ᱠᱩᱲᱤ ᱠᱟᱱᱟᱭ᱾ ᱟᱪᱪᱷᱟ, ᱫᱤᱠᱩ ᱠᱩᱲᱤ᱾ ᱟᱫᱚ ᱩᱱᱤ ᱦᱟᱸᱜ ᱱᱩᱭ ᱥᱟᱞᱟᱜ ᱫᱩᱞᱟᱹᱲ ᱥᱟᱹᱜᱟᱹᱭ ᱛᱮᱭᱟᱨ ᱠᱮᱫᱟ, ᱟᱹᱰᱤ ᱢᱟᱨᱟᱝ ᱠᱟᱹᱦᱱᱤ ᱠᱟᱱᱟ, ᱠᱷᱟᱴᱚ ᱛᱤᱧ ᱞᱟᱹᱭᱮᱫ ᱛᱟᱵᱚᱱᱟ᱾ ᱟᱫᱚ ᱩᱱᱤ ᱡᱚᱠᱷᱚᱱ ᱚᱱᱟ ᱫᱩᱨᱜᱟᱹ, ᱦᱩᱫᱩᱲ ᱫᱩᱨᱜᱟᱹ ᱡᱚᱛᱚ ᱠᱤᱪᱷᱩ ᱫᱟᱲᱮ ᱧᱟᱢ ᱠᱮᱫᱟᱭ, ᱛᱟᱠ ᱧᱮᱞ ᱠᱟᱛᱮ ᱩᱱᱤ ᱫᱚᱭ ᱜᱚᱡ ᱠᱮᱫᱮᱭᱟ᱾ ᱟᱪᱪᱷᱟ᱾ ᱟᱫᱚ ᱜᱚᱡ ᱠᱮᱫᱮ ᱠᱷᱟᱱ ᱩᱱᱤ ᱞᱟᱹᱭ ᱫᱟᱭ, "ᱛᱟᱦᱞᱮ ᱱᱤᱛᱚᱜ ᱫᱚ ᱱᱩᱭ ᱢᱟᱧ ᱜᱚᱡ ᱟᱠᱟᱫᱮ, ᱛᱟᱦᱞᱮ ᱱᱩᱭ ᱨᱮᱱ ᱡᱟᱦᱟᱸ ᱥᱚᱭᱱᱚ ᱠᱚ ᱢᱮᱱᱟᱜ ᱠᱚᱣᱟ, ᱪᱮᱞᱟ ᱪᱟᱢᱩᱱᱰᱟ ᱠᱚ ᱢᱮᱱᱟᱜ ᱠᱚᱣᱟ, ᱯᱨᱚᱡᱟ ᱠᱚ ᱢᱮᱱᱟᱜ ᱠᱚᱣᱟ, ᱩᱱᱠᱩ ᱫᱚ ᱤᱧ ᱵᱟᱠᱚ ᱵᱟᱹᱜᱤᱭᱟᱹᱧᱟ᱾ ᱛᱟᱦᱞᱮ ᱩᱱᱠᱩ ᱦᱚᱸᱧ ᱡᱚᱢ ᱠᱚᱣᱟ ᱢᱤᱫ ᱢᱤᱫ ᱛᱮ᱾" ᱟᱫᱚ ᱚᱱᱟᱛᱮ ᱦᱩᱫᱩᱲ ᱫᱩᱨᱜᱟᱹ ᱥᱟᱵᱟᱨ ᱛᱟᱭᱱᱚᱢ ᱠᱚᱲᱟ ᱦᱚᱯᱚᱱ ᱠᱚ ᱡᱚᱢᱮᱫ ᱠᱚ ᱛᱟᱦᱮᱸᱫ ᱩᱱᱤ ᱥᱟᱨᱚ᱾ ᱟᱪᱪᱷᱟ, ᱟᱪᱪᱷᱟ ᱜᱩᱨᱩ ᱵᱟᱵᱟ, ᱱᱚᱣᱟ ᱫᱟᱸᱥᱟᱭ ᱨᱮᱫᱚ ᱱᱟᱦᱟᱜ ᱠᱩᱲᱤ ᱦᱚᱯᱚᱱᱟᱜ ᱡᱟᱦᱟᱸ ᱥᱟᱡᱽ ᱥᱟᱯᱟᱵ, ᱚᱱᱟ ᱦᱚᱨᱚᱜ ᱠᱟᱛᱮ ᱪᱮᱫᱟᱜ ᱵᱚᱱ ᱮᱱᱮᱡᱮᱜᱼᱟ? ᱟᱫᱚ ᱡᱚᱠᱷᱚᱱ ᱠᱩᱲᱤ ᱦᱚᱯᱚᱱ ᱫᱚ ᱵᱟᱭ ᱡᱚᱢᱮᱫ ᱠᱚᱣᱟ, ᱠᱚᱲᱟ ᱦᱚᱯᱚᱱ ᱜᱮ ᱡᱚᱢᱮᱫ ᱠᱚᱣᱟ, ᱚᱱᱟ ᱠᱚ ᱵᱟᱲᱟᱭ ᱠᱮᱫᱟ᱾ ᱛᱟᱦᱞᱮ ᱠᱚᱲᱟ ᱦᱚᱯᱚᱱ ᱫᱚ ᱵᱚᱛᱚᱨ ᱛᱮ ᱟᱫᱚ ᱩᱱᱫᱚ ᱠᱩᱲᱤ ᱦᱚᱯᱚᱱᱟᱜ ᱰᱨᱮᱥ ᱠᱚ ᱵᱮᱵᱚᱦᱟᱨ ᱠᱮᱫᱟ᱾ ᱟᱪᱪᱷᱟ, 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 ᱟᱪᱪᱷᱟ᱾ ᱟᱫᱚ ᱠᱟᱨᱚᱱ ᱫᱚ ᱛᱟᱦᱞᱮ ᱢᱤᱫᱴᱟᱝ ᱵᱟᱨᱭᱟ ᱫᱚ ᱱᱚᱝᱠᱟ ᱦᱩᱭᱱᱟ ᱡᱮ ᱟᱞᱮᱭᱤᱡ ᱨᱟᱡᱟᱭ ᱟᱫ ᱟᱠᱟᱱᱟ, ᱩᱱᱤ ᱵᱚᱱ ᱯᱟᱸᱡᱟᱭᱮᱭᱟ ᱢᱤᱫᱴᱟᱝ ᱠᱟᱨᱚᱱ᱾ ᱥᱟᱨᱚ ᱥᱮ ᱩᱱᱤ ᱡᱟᱦᱟᱸᱭ ᱞᱟᱝᱛᱤᱛᱤ ᱞᱩᱠᱷᱤᱭᱟᱜ ᱫᱟᱲᱮ ᱧᱟᱢ ᱟᱠᱟᱫᱟᱭ, ᱫᱩᱨᱜᱟᱹᱣᱟᱜ ᱫᱟᱲᱮ, ᱡᱟᱦᱟᱸᱭ ᱞᱟᱝᱛᱤᱛᱤ ᱞᱩᱠᱷᱤ ᱠᱟᱱᱟᱭ, ᱟᱢᱫᱟ ᱧᱩᱛᱩᱢ ᱛᱟᱭ ᱩᱱᱤ ᱫᱚ ᱟᱨᱠᱤ, ᱢᱟᱱᱮ 16 ᱦᱟᱹᱛᱤᱭᱟᱹᱨ ᱠᱚ ᱢᱮᱛᱟᱭᱟ ᱚᱱᱟ ᱛᱮᱜᱮ᱾ ᱚ, ᱟᱪᱪᱷᱟ᱾ ᱟᱫᱚ ᱩᱱᱤ ᱡᱚᱠᱷᱚᱱ ᱡᱚᱡᱚᱢ ᱠᱟᱱᱟ, ᱛᱟᱦᱞᱮ ᱩᱱᱤ ᱴᱷᱮᱱ ᱠᱷᱚᱱ ᱵᱟᱧᱪᱟᱜ ᱞᱟᱹᱜᱤᱫ ᱢᱤᱫᱴᱟᱝ, ᱚᱱᱟ ᱛᱮᱜᱮ ᱟᱫᱚ ᱩᱱᱫᱚ ᱛᱟᱭᱚᱢ ᱛᱮᱫᱚ ᱚᱱᱟ ᱵᱷᱩᱣᱟᱹᱝ ᱢᱮᱱᱫᱚ ᱟᱜ ᱨᱮ ᱦᱚᱛᱚᱫ ᱛᱚᱞ ᱠᱟᱛᱮ ᱥᱟᱨ ᱠᱚ ᱥᱟᱢᱵᱟᱣ ᱠᱮᱫᱟ ᱟᱨ ᱜᱚᱜ ᱠᱟᱛᱮ ᱠᱚ ᱯᱷᱮᱫ ᱠᱮᱫᱟ, ᱠᱚᱞᱜᱟ ᱨᱮᱦᱚᱸ ᱥᱟᱨ ᱠᱚ ᱛᱚᱞ ᱠᱮᱫᱟ ᱟᱨ ᱠᱩᱲᱤ ᱦᱚᱯᱚᱱᱟᱜ ᱦᱚᱨᱚᱜ ᱵᱟᱸᱫᱮ ᱛᱮ ᱥᱟᱡᱟᱣ ᱠᱟᱛᱮ ᱠᱩᱲᱤ ᱦᱚᱯᱚᱱ ᱵᱷᱮᱥ ᱛᱮ ᱫᱤᱥᱚᱢ ᱠᱚ ᱫᱟᱬᱟ ᱠᱮᱫᱟ᱾ ᱟᱫᱚ ᱚᱱᱮ ᱩᱱ ᱠᱷᱚᱱ ᱜᱮ ᱫᱟᱸᱥᱟᱭ ᱨᱮᱫᱚ ᱟᱫᱚ ᱟᱭᱳ ᱦᱚᱲ ᱠᱚᱣᱟᱜ ᱚᱱᱟ ᱦᱚᱨᱚᱜ ᱵᱟᱸᱫᱮ ᱠᱚ ᱵᱮᱵᱚᱦᱟᱨ ᱠᱮᱫᱟ᱾ ᱛᱚ ᱢᱮᱱᱠᱷᱟᱱ ᱱᱤᱛᱚᱜ ᱫᱚ ᱦᱟᱸᱜ ᱥᱟᱹᱲᱤ ᱠᱚᱫᱚ ᱵᱟᱵᱚᱱ ᱵᱟᱸᱫᱮᱱ ᱠᱟᱱᱟ, ᱫᱷᱩᱛᱤᱜ ᱠᱟᱱᱟ ᱵᱚᱱ ᱥᱟᱹᱲᱤ ᱛᱮ᱾ ᱦᱳᱭ, ᱦᱳᱭ, ᱥᱟᱹᱲᱤ ᱛᱮᱵᱚᱱ ᱫᱷᱩᱛᱤᱜ ᱠᱟᱱᱟ᱾ ᱢᱩ ᱨᱮ ᱞᱳᱞᱳ, ᱞᱩᱛᱩᱨ ᱨᱮ ᱯᱷᱤᱨᱯᱷᱤᱨᱤ, ᱦᱚᱴᱚᱜ ᱨᱮ ᱢᱟᱞᱟ, ᱛᱤ ᱨᱮ ᱥᱟᱠᱚᱢ, ᱱᱚᱣᱟ ᱠᱚᱫᱚ ᱠᱩᱲᱤ ᱦᱚᱯᱚᱱᱟᱜ ᱥᱟᱱᱟᱢ ᱵᱚᱱ ᱵᱟᱲᱟᱭᱟ᱾ ᱢᱟᱱᱮ ᱩᱱ ᱫᱚ ᱠᱩᱲᱤ ᱦᱚᱯᱚᱱ ᱠᱚ ᱥᱟᱡᱟᱣ ᱞᱮᱱᱟ᱾ ᱟᱪᱪᱷᱟ, ᱟᱪᱪᱷᱟ, ᱟᱪᱪᱷᱟ᱾ ᱡᱟᱛᱮ ᱩᱱᱤ ᱟᱞᱚᱭ ᱴᱷᱤᱠᱟᱹ ᱵᱚᱱ ᱢᱟ ᱚᱱᱟ ᱢᱤᱫᱴᱟᱝ, ᱟᱨ ᱩᱱᱤ ᱟᱞᱚᱭ ᱡᱚᱢ ᱫᱟᱲᱮᱭᱟᱵᱚᱱ ᱢᱟ ᱚᱱᱟ ᱢᱤᱫᱴᱟᱝ᱾ ᱚᱱᱟ ᱠᱟᱨᱚᱱ ᱛᱮᱜᱮ ᱠᱩᱲᱤ ᱦᱚᱯᱚᱱᱟᱜ ᱰᱨᱮᱥ ᱫᱚᱠᱚ ᱵᱮᱵᱚᱦᱟᱨ ᱠᱮᱫᱟ᱾ ᱟᱪᱪᱷᱟ, ᱟᱪᱪᱷᱟ, ᱟᱪᱪᱷᱟ᱾ ᱟᱫᱚ ᱱᱟᱦᱟᱜ ᱜᱩᱨᱩ ᱵᱟᱵᱟ, ᱡᱟᱹᱱᱤᱡ ᱠᱷᱟᱱ ᱚᱱᱮ ᱚᱱᱟ ᱚᱠᱛᱚ ᱜᱮ ᱦᱟᱱᱮ ᱪᱮᱛᱟᱱ ᱥᱮᱫ ᱠᱚ ᱵᱷᱩᱣᱟᱹᱝ ᱜᱚᱜ ᱠᱟᱛᱮ ᱠᱚ ᱵᱷᱩᱣᱟᱹᱝ ᱮᱫ ᱛᱟᱦᱮᱸᱱᱟ ᱥᱮ? ᱦᱳᱭ, ᱟᱫᱚ ᱦᱟᱸᱜ ᱚᱱᱟ ᱦᱚᱛᱚᱫ ᱨᱮ ᱥᱟᱨ ᱠᱚ ᱥᱟᱢᱵᱟᱣ ᱠᱟᱫᱟ᱾ ᱚ, ᱛᱟᱦᱞᱮ ᱚᱱᱟ ᱦᱚᱛᱚᱫ ᱡᱩᱫᱤ ᱞᱟᱛᱟᱨ ᱥᱮᱫ ᱡᱩᱫᱤᱢ ᱫᱚᱦᱚᱭᱟ, ᱛᱟᱦᱞᱮ ᱛᱚ ᱧᱩᱨᱩᱜᱼᱟ ᱥᱟᱨ ᱫᱚ ᱱᱟᱦᱟᱜ᱾ ᱦᱳᱭ, ᱦᱳᱭ᱾ ᱟᱫᱚ ᱚᱱᱟᱛᱮ ᱪᱮᱛᱟᱱ ᱥᱮᱫ ᱠᱷᱟᱱ ᱫᱚ ᱵᱟᱝ ᱧᱩᱨᱩᱜᱼᱟ, ᱟᱜ ᱨᱮ ᱥᱟᱨ ᱠᱚ ᱥᱟᱢᱵᱟᱣ ᱮᱫᱟ᱾ ᱥᱟᱨ ᱫᱚ ᱪᱮᱫ ᱨᱮᱢ ᱥᱟᱢᱵᱟᱣᱟ? ᱛᱟᱦᱚᱞᱮ ᱢᱤᱫᱴᱟᱝ ᱚᱱᱟ ᱛᱩᱸᱵᱟᱹ ᱨᱮ ᱥᱟᱢᱵᱟᱣ ᱦᱩᱭᱩᱜᱼᱟ᱾ ᱢᱟᱱᱮ ᱦᱚᱛᱚᱫ ᱠᱚ ᱛᱚᱞ ᱠᱮᱫᱟ ᱟᱜ ᱨᱮ, ᱚᱱᱟ ᱨᱮ ᱥᱟᱨ ᱠᱚ ᱥᱟᱢᱵᱟᱣ ᱠᱮᱫ ᱛᱮ ᱟᱫᱚ ᱠᱚ ᱵᱷᱩᱝ ᱵᱷᱩᱝ ᱮᱫᱟ᱾ ᱡᱮᱢᱚᱱ ᱠᱚ ᱮᱱᱮᱡ ᱠᱟᱱᱟ ᱦᱟᱸᱜ, ᱮᱱᱮᱡ ᱜᱮᱠᱚ ᱪᱟᱞᱟᱜ ᱠᱟᱱᱟ᱾ ᱟᱪᱪᱷᱟ, ᱩᱱᱠᱩ ᱟᱞᱚ ᱠᱚ ᱵᱩᱡᱷᱟᱹᱣ ᱢᱟ ᱥᱚᱛᱨᱩ ᱡᱮ ᱱᱩᱠᱩ ᱫᱚ ᱞᱟᱹᱲᱦᱟᱹᱭ ᱠᱚ ᱦᱤᱡᱩᱜ ᱠᱟᱱᱟ᱾ ᱚ, ᱡᱮ ᱱᱩᱠᱩᱣᱟᱜ ᱦᱟᱹᱛᱭᱟᱹᱨ ᱠᱚ ᱦᱮᱱᱟᱜᱼᱟ ᱢᱮᱱᱛᱮ᱾ ᱟᱜᱼᱥᱟᱨ ᱠᱚ ᱢᱮᱱᱟᱜ ᱛᱟᱠᱚᱣᱟ᱾ ᱡᱩᱫᱤ ᱥᱚᱡᱷᱮ ᱥᱚᱡᱷᱮ ᱟᱜᱼᱥᱟᱨ ᱛᱮ ᱡᱟᱦᱟᱸᱢ ᱪᱟᱞᱟᱜ, ᱛᱟᱦᱚᱞᱮ ᱩᱱᱤ ᱵᱩᱡᱷᱟᱹᱣ ᱠᱮᱫ ᱢᱮᱭᱟ ᱛᱚ ᱱᱩᱭ ᱞᱟᱹᱲᱦᱟᱹᱭ ᱦᱤᱡᱩᱜ ᱠᱟᱱᱟ᱾ ᱦᱳᱭ᱾ ᱛᱟᱦᱚᱞᱮ ᱫᱚ ᱵᱷᱩᱣᱟᱹᱝ, ᱚᱱᱟᱜᱮ ᱵᱷᱩᱣᱟᱹᱝ ᱟᱵᱤᱥᱠᱟᱨ ᱮᱱᱟ ᱡᱮ ᱟᱜ ᱞᱮᱠᱟ ᱫᱚ ᱟᱫᱚ ᱵᱟᱝ ᱧᱮᱞᱚᱜ ᱠᱟᱱᱟ᱾ ᱟᱪᱪᱷᱟ, ᱟᱪᱪᱷᱟ᱾ ᱢᱤᱫᱴᱟᱝ ᱨᱩ ᱥᱟᱯᱟᱵ ᱞᱮᱠᱟ ᱧᱮᱞᱚᱜ ᱠᱟᱱᱟ᱾ ᱚ᱾ ᱟᱫᱚ ᱚᱱᱟ ᱦᱚᱛᱚᱫ ᱡᱩᱫᱤ ᱦᱟᱸᱜ ᱞᱟᱛᱟᱨ ᱥᱮᱫ ᱠᱟᱛᱮᱢ ᱵᱷᱩᱣᱟᱹᱝᱟ, ᱛᱟᱦᱚᱞᱮ ᱫᱚ ᱥᱟᱨ ᱢᱟ ᱧᱩᱨᱩᱜᱼᱟ ᱛᱚ᱾ ᱚᱱᱟᱛᱮ ᱪᱮᱛᱟᱱ ᱥᱮᱫ ᱠᱟᱛᱮ, ᱚᱱᱟ ᱛᱮᱠᱚ ᱥᱮᱨᱮᱧ ᱜᱮᱭᱟ ᱡᱮ, "ᱚᱠᱟ ᱨᱮᱫᱚ ᱜᱩᱨᱩ ᱦᱚᱸ ᱵᱷᱩᱣᱟᱹᱝ ᱥᱟᱰᱮ ᱠᱟᱱ, ᱚᱠᱟ ᱨᱮᱫᱚ ᱪᱮᱞᱟ ᱦᱚᱸ ᱠᱟᱸᱥᱟᱨᱟᱣᱟᱜ ᱠᱟᱱ᱾ ᱚ᱾ ᱥᱮᱨᱢᱟ ᱪᱚᱴᱮ ᱨᱮ ᱜᱩᱨᱩ ᱦᱚᱸ ᱵᱷᱩᱣᱟᱹᱝ ᱥᱟᱰᱮ ᱠᱟᱱ, ᱚᱛ ᱢᱟ ᱯᱟᱛᱟᱞ ᱨᱮ ᱜᱩᱨᱩ ᱦᱚᱸ ᱠᱟᱸᱥᱟᱨᱟᱣᱟᱜ ᱠᱟᱱ᱾" ᱢᱟᱱᱮ ᱵᱷᱩᱣᱟᱹᱝ ᱫᱚ ᱪᱮᱛᱟᱱ ᱨᱮ ᱥᱟᱰᱮ ᱠᱟᱱ ᱛᱟᱦᱮᱸᱫ, ᱥᱮᱨᱢᱟ ᱪᱚᱴ ᱨᱮ ᱥᱟᱰᱮ ᱠᱟᱱ ᱛᱟᱦᱮᱸᱫ᱾ ᱟᱪᱪᱷᱟ, ᱚᱱᱟ ᱥᱮᱨᱮᱧ ᱢᱮᱱᱟᱜᱼᱟ᱾ ᱟᱪᱪᱷᱟ, ᱟᱹᱰᱤ ᱫᱟᱢᱟᱱ ᱠᱟᱛᱷᱟᱢ ᱛᱷᱩᱛᱤ ᱜᱟᱞᱢᱟᱨᱟᱣ ᱠᱮᱫ ᱛᱟᱵᱚᱱᱟ᱾ ᱦᱮᱸ᱾ ᱟᱫᱚ ᱚᱱᱟ ᱛᱟᱦᱚᱞᱮ ᱫᱟᱸᱥᱟᱭ ᱵᱟᱠᱷᱨᱟ ᱛᱮ ᱟᱨᱚ ᱡᱟᱦᱟᱱᱟᱜ ᱚᱱᱠᱟᱱᱟᱜ ᱩᱭᱦᱟᱹᱨ ᱛᱮᱱᱟᱜ? ᱦᱳᱭ, ᱟᱫᱚ ᱦᱟᱸᱜ ᱞᱟᱦᱟ ᱢᱟ ᱱᱟᱦᱟᱜ ᱚᱱᱠᱟ ᱜᱮ ᱫᱟᱸᱥᱟᱭ ᱠᱚᱫᱚ ᱠᱚ ᱫᱟᱬᱟᱱ ᱠᱟᱱ ᱜᱮ ᱛᱟᱦᱮᱸᱫ, ᱛᱩᱢᱫᱟᱜ ᱴᱟᱢᱟᱠ ᱟᱛᱮ ᱜᱮ᱾ ᱚ, ᱛᱩᱢᱫᱟᱜ ᱴᱟᱢᱟᱠ ᱟᱛᱮ ᱦᱚᱸ? ᱮᱠᱫᱚᱢ, ᱦᱚᱸ, ᱯᱳᱭᱞᱳ ᱫᱚ ᱛᱩᱢᱫᱟᱜ ᱴᱟᱢᱟᱠ ᱟᱛᱮ ᱜᱮ᱾ ᱡᱮᱢᱚᱱ ᱟᱵᱚᱣᱟᱜ ᱮᱴᱟᱜ ᱮᱴᱟᱜ ᱮᱱᱮᱡ ᱥᱮᱨᱮᱧ ᱢᱮᱱᱟᱜᱼᱟ, ᱛᱩᱢᱫᱟᱜ ᱴᱟᱢᱟᱠ ᱟᱛᱮ, ᱚᱱᱠᱟ ᱜᱮ ᱛᱩᱢᱫᱟᱜ ᱴᱟᱢᱟᱠ ᱟᱛᱮ ᱠᱚ ᱫᱟᱬᱟᱱ ᱠᱟᱱ ᱛᱟᱦᱮᱸᱫ᱾ ᱟᱫᱚ ᱚᱱᱟ ᱞᱮᱠᱟᱛᱮ ᱱᱤᱛ ᱨᱮᱦᱚᱸ ᱱᱚᱣᱟ ᱫᱤᱥᱚᱢ ᱨᱮ, ᱱᱚᱣᱟ ᱯᱚᱱᱚᱛ ᱨᱮ, ᱱᱚᱣᱟ ᱡᱩᱫᱤ ᱯᱚᱪᱷᱤᱢ ᱵᱟᱝᱞᱟ ᱯᱚᱱᱚᱛ ᱜᱮᱵᱚᱱ ᱞᱟᱹᱭᱟ, ᱩᱛᱛᱚᱨ ᱱᱟᱠᱷᱟ ᱨᱮ ᱱᱤᱛᱚᱜ ᱦᱚᱸ ᱛᱩᱢᱫᱟᱜ ᱴᱟᱢᱟᱠ ᱟᱛᱮ ᱫᱟᱸᱥᱟᱭ ᱠᱚ ᱫᱟᱬᱟᱱ ᱠᱟᱱᱟ᱾ ᱢᱮᱱᱫᱚ ᱚᱱᱟ ᱫᱚ ᱞᱚᱵᱚ ᱮᱱᱮᱡ ᱠᱚ ᱢᱮᱛᱟᱜ ᱠᱟᱱᱟ᱾ ᱞᱚᱵᱚᱭ ᱵᱟᱝ? ᱟᱫᱚ ᱩᱱᱠᱩ ᱫᱚ ᱚᱱᱟᱛᱮ ᱠᱚᱞᱜᱟ ᱫᱚ ᱵᱟᱠᱚ ᱛᱚᱞᱟ, ᱛᱤ ᱨᱮᱠᱚ ᱥᱟᱵᱟ᱾ ᱦᱳᱭ, ᱦᱳᱭ, ᱩᱱᱠᱩ ᱫᱚ ᱛᱤ ᱨᱮ ᱥᱟᱵ ᱠᱟᱛᱮ ᱜᱮ ᱧᱮᱞ ᱵᱟᱲᱟ ᱦᱩᱭ ᱟᱠᱟᱱᱟ᱾ ᱟᱫᱚ ᱟᱵᱚ ᱫᱚ ᱱᱟᱦᱟᱜ, ᱟᱫᱚ ᱚᱱᱟ ᱫᱚᱠᱚ ᱮᱣᱮᱨ ᱛᱟᱦᱮᱸᱫ, ᱚᱱᱟ ᱫᱚ ᱮᱣᱮᱨ, ᱮᱣᱮᱨ, ᱚᱱᱟ ᱢᱟᱨᱟᱜ ᱯᱤᱧᱪᱟᱹᱨ ᱛᱮ᱾ ᱟᱪᱪᱷᱟ, ᱟᱫᱚ ᱱᱩᱠᱩ ᱢᱟ ᱱᱟᱦᱟᱜ ᱠᱚ ᱞᱟᱹᱲᱦᱟᱹᱭ ᱠᱚ ᱪᱟᱞᱟᱜ ᱠᱟᱱ, ᱱᱚᱣᱟ ᱫᱷᱟᱨᱮ ᱨᱮᱱ ᱦᱚᱲ ᱫᱚ᱾ ᱛᱟᱦᱚᱞᱮ ᱚᱱᱟᱛᱮ ᱥᱟᱨ ᱥᱟᱶᱛᱮ ᱠᱚᱞᱜᱟ ᱠᱚ ᱛᱚᱞ ᱢᱮᱥᱟ ᱟᱠᱟᱫᱟ᱾ ᱟᱨ ᱵᱷᱩᱣᱟᱹᱝ ᱨᱮᱦᱚᱸ ᱥᱟᱨ ᱠᱚ ᱥᱟᱢᱵᱟᱣ ᱟᱠᱟᱫᱟ᱾ ᱟᱫᱚ ᱚᱱᱟ ᱠᱷᱟᱱ ᱵᱷᱩᱣᱟᱹᱝ ᱮᱦᱚᱵ ᱮᱱᱟ᱾ ᱟᱫᱚ ᱵᱷᱩᱣᱟᱹᱝ ᱮᱦᱚᱵ ᱮᱱ ᱠᱷᱟᱱ ᱚᱱᱟ ᱦᱚᱸ ᱵᱚᱛᱚᱨ ᱡᱟᱞᱟ, ᱚᱱᱟ ᱜᱮᱠᱚ ᱞᱟᱹᱭ ᱠᱮᱫᱟ ᱫᱩᱠ ᱫᱟᱸᱥᱟᱭ᱾ ᱚᱱᱟᱛᱮ ᱛᱤᱨᱞᱟᱹ ᱦᱚᱯᱚᱱᱟᱜ ᱥᱟᱡᱽ ᱛᱮᱠᱚ ᱥᱟᱡᱽ ᱮᱱᱟ᱾ ᱟᱫᱚ ᱫᱤᱥᱚᱢ ᱫᱤᱥᱚᱢ ᱠᱚ ᱫᱟᱬᱟᱱ ᱠᱟᱱᱟ, ᱦᱩᱫᱩᱲ ᱫᱩᱨᱜᱟᱹ ᱠᱚ ᱯᱟᱸᱡᱟᱭᱮ ᱠᱟᱱᱟ᱾ ᱦᱟᱱᱟ ᱦᱟᱞᱟ ᱠᱚ ᱦᱟᱛᱟᱣ ᱞᱟᱹᱜᱤᱫ, ᱟᱞᱮᱭᱤᱡ ᱨᱟᱡᱽ ᱯᱮ ᱜᱚᱡ ᱠᱟᱫᱟ, ᱟᱞᱮ ᱦᱚᱸᱞᱮ ᱜᱚᱡ ᱦᱟᱞᱟ ᱯᱮᱭᱟ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱜᱩᱨᱩ ᱵᱟᱵᱟ, ᱚᱱᱮ ᱩᱱᱠᱩ ᱡᱟᱦᱟᱸ ᱞᱚᱵᱚᱭ ᱵᱚᱱ ᱞᱟᱹᱭᱮᱫ ᱫᱚ ᱦᱟᱸᱜ, ᱟᱪᱪᱷᱟ, ᱩᱱᱠᱩ ᱫᱚᱠᱚ ᱢᱮᱱᱟ ᱛᱚ ᱦᱟᱸᱜ ᱚᱱᱮ ᱥᱟᱹᱨᱤᱜᱮ, ᱥᱟᱹᱨᱤᱜᱮ, ᱥᱮᱨᱮᱧ ᱥᱚᱢᱚᱭ ᱟᱸᱡᱚᱢ ᱦᱩᱭ ᱟᱠᱟᱱᱟ᱾ ᱟᱨ ᱟᱵᱚ ᱱᱚᱣᱟ ᱠᱚᱨᱮ ᱫᱚ ᱦᱟᱸᱜ ᱚᱱᱮ ᱦᱟᱭ ᱦᱟᱭ ᱵᱚᱱ ᱞᱟᱹᱭᱟ᱾ ᱦᱳᱭ, ᱟᱫᱚ ᱚᱸᱰᱮ ᱫᱚ ᱦᱟᱸᱜ ᱞᱟᱦᱟ ᱫᱚ ᱚᱱᱠᱟ ᱜᱮ ᱨᱟᱹᱥᱠᱟᱹ ᱨᱮᱱᱟᱜ ᱛᱚ, ᱪᱮᱞᱟ ᱠᱚᱠᱚ ᱫᱟᱬᱟᱱ ᱠᱟᱱᱟ ᱫᱤᱥᱚᱢ, ᱢᱟᱱᱮ ᱜᱩᱨᱩᱣᱟᱜ ᱜᱩᱱ ᱠᱚ ᱜᱟᱦᱟᱣ ᱮᱫᱟ, ᱚᱱᱟᱛᱮ ᱥᱟᱹᱨᱤᱜᱮ ᱥᱟᱹᱨᱤᱜᱮ ᱢᱮᱱ ᱠᱟᱛᱮ ᱠᱚ ᱥᱮᱨᱮᱧ ᱛᱟᱦᱮᱸᱫ᱾ ᱟᱪᱪᱷᱟ, ᱟᱪᱪᱷᱟ᱾ ᱛᱚ ᱡᱚᱠᱷᱚᱱ ᱠᱷᱟᱱ ᱜᱮ ᱟᱵᱚ ᱫᱩᱠ ᱨᱮᱵᱚᱱ ᱯᱟᱲᱟᱣ ᱮᱱᱟ, ᱟᱵᱚᱭᱤᱡ ᱫᱩᱨᱜᱟᱹ ᱵᱚᱱ ᱯᱟᱸᱡᱟᱭᱮ ᱠᱟᱱᱟ, ᱟᱫᱚ ᱚᱱᱮ ᱱᱚᱛᱮ ᱡᱚᱢᱟᱜ ᱦᱚᱸ ᱵᱟᱹᱱᱩᱜᱼᱟ, ᱱᱚᱛᱮ ᱜᱚᱡᱮᱫ ᱵᱚᱱᱟᱭ, ᱡᱚᱢᱮᱫ ᱵᱚᱱᱟᱭ, ᱚᱲᱟᱜ ᱨᱮ ᱵᱟᱵᱚᱱ ᱛᱟᱦᱮᱸ ᱫᱟᱲᱮᱭᱟᱜ ᱠᱟᱱᱟ, ᱛᱟᱦᱚᱞᱮ ᱩᱱ ᱫᱚ ᱵᱚᱱ ᱦᱟᱭ ᱦᱟᱭ ᱮᱱᱟ᱾ ᱟᱫᱚ ᱚᱱᱟᱛᱮ ᱫᱟᱸᱥᱟᱭ ᱥᱮᱨᱮᱧ ᱨᱮ ᱦᱟᱭ ᱨᱮ ᱦᱟᱭ ᱨᱮ ᱠᱟᱛᱮ ᱱᱤᱛᱚᱜ ᱥᱮᱨᱮᱧ ᱵᱚᱱ ᱮᱦᱚᱵ ᱮᱫᱟ᱾ ᱟᱪᱪᱷᱟ, ᱟᱪᱪᱷᱟ, ᱟᱪᱪᱷᱟ᱾ ᱦᱟᱭ ᱨᱮ ᱦᱟᱭ ᱨᱮ ᱠᱟᱛᱮ ᱥᱮᱨᱮᱧ ᱵᱚᱱ ᱮᱦᱚᱵ ᱮᱫᱟ᱾ ᱦᱳᱭ, ᱟᱫᱚ ᱛᱟᱦᱚᱞᱮ ᱛᱮᱦᱮᱧ ᱫᱚ ᱤᱱᱠᱟᱹ ᱵᱟᱲᱟ ᱜᱮ᱾ ᱴᱷᱤᱠ ᱜᱮᱭᱟ᱾ ᱦᱳᱭ, ᱟᱫᱚ ᱱᱟᱦᱟᱜ ᱫᱟᱸᱥᱟᱭ ᱵᱟᱠᱷᱨᱟ ᱛᱮ ᱱᱚᱜᱼᱚᱭ ᱜᱟᱞᱢᱟᱨᱟᱣ ᱯᱮ ᱟᱸᱡᱚᱢ ᱠᱮᱫ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱦᱮᱸ, ᱢᱟ ᱡᱚᱦᱟᱨ᱾ ᱦᱳᱭ᱾